ᱛᱮᱦᱮᱧ ᱞᱮ ᱦᱮᱡ ᱟᱠᱟᱱᱟ ᱵᱳᱞᱯᱩᱨ ᱵᱳᱭ ᱢᱮᱞᱟ ᱧᱮᱞ᱾ ᱟᱹᱰᱤ ᱫᱤᱱ ᱠᱷᱚᱱᱟᱜ ᱜᱮ ᱦᱮᱡ, ᱢᱮᱱᱠᱷᱟᱱ ᱚᱱᱠᱟ ᱥᱚᱢᱚᱭ ᱵᱟᱝᱛᱮ ᱦᱮᱡ ᱵᱟᱝ ᱦᱩᱭ ᱟᱠᱟᱱᱟ᱾ ᱛᱚ ᱟᱹᱰᱤ ᱫᱤᱱ ᱠᱷᱚᱱᱟᱜ ᱜᱮ ᱢᱤᱫᱴᱮᱱ ᱵᱳᱭ ᱦᱟᱛᱟᱣ ᱨᱮᱱᱟᱜ ᱠᱟᱛᱷᱟᱧ ᱞᱟᱹᱭᱮᱫ ᱛᱟᱦᱮᱸᱜ ᱤᱧ, ᱚᱱᱟ ᱯᱩᱛᱩᱞ ᱱᱟᱪᱟᱨ ᱤᱛᱤ ᱠᱚᱛᱷᱟ, ᱢᱮᱱᱠᱷᱟᱱ ᱵᱟᱹᱧ ᱧᱟᱢ ᱠᱟᱫᱟ᱾ ᱛᱮᱦᱮᱧ ᱫᱚ ᱯᱷᱟᱭᱱᱟᱞᱤ ᱧᱟᱢ ᱦᱩᱭ ᱟᱠᱟᱱᱟ᱾ ᱡᱚᱛᱚ ᱞᱮᱠᱟᱱᱟᱜ ᱵᱳᱭ ᱜᱮ ᱦᱟᱛᱟᱣ ᱨᱮᱱᱟᱜ ᱤᱪᱪᱷᱟᱹ ᱢᱮᱱᱟᱜᱼᱟ, ᱢᱮᱱᱠᱷᱟᱱ ᱠᱟᱹᱣᱰᱤ ᱵᱟᱝᱛᱮ ᱛᱮᱦᱮᱧ ᱫᱚ ᱦᱟᱛᱟᱣ ᱵᱟᱝ ᱦᱩᱭᱩᱜ ᱠᱟᱱᱟ᱾ ᱥᱟᱱᱛᱟᱲᱟᱜ ᱫᱚᱠᱟᱱ ᱦᱚᱸ ᱢᱮᱱᱟᱜᱼᱟ, ᱢᱮᱱᱠᱷᱟᱱ ᱯᱟᱛᱟ ᱪᱷᱟᱛᱟ ᱠᱚᱨᱮ ᱡᱮᱢᱚᱱ ᱥᱟᱱᱛᱟᱲ ᱠᱚᱵᱚᱱ ᱧᱮᱞ ᱠᱚᱣᱟ ᱵᱚᱱ, ᱠᱤᱱᱛᱩ ᱛᱮᱦᱮᱧ ᱵᱳᱭ ᱢᱮᱞᱟ ᱨᱮᱫᱚ ᱚᱱᱠᱟ ᱵᱟᱠᱚ ᱦᱮᱡ ᱟᱠᱟᱱᱟ ᱠᱚ, ᱵᱟᱹᱱᱩᱜ ᱠᱚᱣᱟ᱾ ᱟᱨ ᱱᱚᱰᱮ ᱵᱟᱪᱪᱟ ᱜᱤᱫᱽᱨᱟᱹ ᱧᱮᱞ ᱯᱮ, ᱛᱤᱱᱟᱹᱜ ᱠᱤᱭᱩᱴ ᱮ ᱧᱮᱞᱚᱜ ᱠᱟᱱᱟ᱾ ᱟᱨ ᱱᱚᱰᱮ ᱚᱯᱮᱞᱟ ᱛᱟᱠᱚ ᱦᱚᱸᱠᱚ ᱦᱮᱡ ᱟᱠᱟᱱᱟ ᱠᱚ᱾ ᱜᱤᱫᱽᱨᱟᱹ ᱠᱚᱣᱟᱜ ᱠᱩᱭᱤᱡ ᱯᱨᱚᱛᱤᱡᱳᱜᱤᱛᱟ ᱦᱩᱭᱩᱜ ᱠᱟᱱ ᱛᱟᱦᱮᱸ ᱫᱚ, ᱡᱚᱛᱚ ᱦᱚᱲ ᱜᱮ ᱟᱹᱰᱤ ᱪᱚᱨᱚᱠ ᱪᱚᱨᱚᱠ ᱡᱤᱱᱤᱥ ᱠᱚᱠᱚ ᱵᱮᱱᱟᱣ ᱟᱹᱜᱩ ᱟᱠᱟᱫ ᱛᱟᱦᱮᱸᱫ ᱠᱚ᱾ ᱛᱟᱨᱯᱚᱨᱮ ᱮᱦᱚᱵ ᱮᱱᱟ ᱟᱞᱮᱭᱟᱜ ᱢᱟᱯ, ᱢᱟᱱᱮ ᱟᱨ ᱳᱡᱚᱱ ᱟᱨᱠᱤ᱾ ᱧᱮᱞᱮᱫ ᱛᱟᱦᱮᱸᱫ ᱞᱮ ᱡᱮ ᱟᱞᱮᱭᱟᱜ ᱦᱟᱭᱤᱴ ᱚᱱᱩᱡᱟᱭᱤ ᱟᱞᱮᱭᱟᱜ ᱳᱡᱚᱱ ᱴᱷᱤᱠ ᱜᱮᱭᱟ ᱥᱮ ᱵᱟᱝ, ᱢᱮᱱᱠᱷᱟᱱ ᱫᱩᱨᱵᱷᱟᱜᱽᱜᱚ ᱵᱚᱥᱚᱛᱚ ᱤᱧ ᱠᱚ ᱞᱟᱹᱭ ᱟᱹᱫᱤᱧᱟ ᱡᱮ ᱤᱧᱟᱹᱜ ᱡᱟᱦᱟᱸ ᱦᱟᱭᱤᱴ ᱛᱤᱧ, ᱚᱱᱟ ᱦᱤᱥᱟᱹᱵ ᱛᱮᱫᱚ ᱤᱧᱟᱹᱜ ᱳᱡᱚᱱ ᱫᱚ ᱠᱟᱹᱴᱤᱡ ᱠᱚᱢ ᱦᱩᱭᱩᱜᱼᱟ ᱢᱮᱱᱛᱮ᱾ ᱛᱟᱨᱯᱚᱨᱮ ᱱᱤᱛᱚᱜ ᱫᱚ ᱟᱫᱚ ᱚᱲᱟᱜ ᱞᱮ ᱨᱩᱣᱟᱹᱲ ᱞᱟᱹᱜᱤᱫ ᱞᱮ, ᱟᱨ ᱱᱚᱰᱮ ᱫᱚ ᱛᱷᱚᱲᱟ ᱡᱷᱚᱜᱽᱲᱟ ᱦᱩᱭᱩᱜ ᱠᱟᱱᱟ, ᱠᱟᱨᱚᱱ ᱤᱧ ᱢᱚᱱᱮᱭᱮᱫᱟ ᱡᱮ ᱩᱯᱮᱞᱟ ᱤᱧ ᱨᱮᱱ ᱚᱢᱤᱛᱟᱭ ᱦᱟᱛᱟᱣᱮ ᱠᱟᱱᱟ᱾ ᱩᱯᱮᱞᱟ ᱫᱚ ᱤᱧ ᱨᱮᱱ ᱥᱠᱩᱞ ᱞᱟᱭᱤᱯᱷ ᱨᱮᱱ ᱜᱟᱛᱮ ᱠᱟᱱᱟᱭ, ᱢᱟᱱᱮ 8 ᱠᱷᱚᱱᱟᱜ 12 ᱦᱟᱹᱵᱤᱡ ᱮᱠᱫᱚᱢ ᱯᱩᱨᱟᱹ ᱢᱤᱫ ᱥᱟᱶ ᱛᱮᱞᱤᱧ ᱯᱟᱲᱦᱟᱣ ᱠᱟᱱᱟ᱾ ᱛᱚ ᱥᱮᱫᱟᱭ ᱠᱷᱚᱱᱟᱜ ᱜᱮ ᱟᱹᱞᱤᱧᱟᱜ ᱜᱟᱛᱮ ᱫᱚ ᱢᱟᱱᱮ ᱱᱚᱝᱠᱟ ᱜᱮ ᱠᱷᱟᱹᱯᱟᱹᱨᱤ ᱠᱷᱟᱹᱯᱟᱹᱨᱤ᱾